ᱡᱚᱦᱟᱨ ᱜᱮ ᱥᱟᱱᱟᱢ ᱠᱚ᱾ ᱛᱚ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱥᱟᱱᱟᱢ ᱦᱚᱲ ᱜᱮ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱮᱠᱫᱚᱢ ᱥᱟᱡᱟᱣ ᱜᱩᱪᱷᱟᱹᱣ ᱠᱟᱛᱮ ᱢᱤᱱᱟᱹᱧᱟ ᱟᱨ ᱚᱱᱮ ᱮᱵᱷᱮᱱᱟᱜ ᱥᱟᱭᱠᱮᱞ ᱤᱧ ᱟᱹᱜᱩ ᱠᱮᱜᱼᱟ, ᱥᱟᱨᱟᱣ ᱨᱮ ᱛᱟᱦᱮᱸ ᱠᱟᱱᱟ᱾ ᱛᱚ ᱱᱚᱜᱼᱚᱭ ᱥᱟᱡᱟᱣ ᱜᱩᱪᱷᱟᱹᱣ ᱠᱟᱛᱮ ᱱᱚᱜᱼᱚᱭ ᱩᱰᱩᱝ ᱦᱩᱭ ᱠᱟᱱᱟ᱾ ᱛᱚ ᱪᱟᱞᱟᱜ ᱠᱟᱱᱟᱞᱮ ᱮᱵᱷᱮᱱ ᱟᱡ ᱵᱟᱵᱟ, ᱮᱵᱷᱮᱱ ᱟᱨ ᱤᱧ᱾ ᱛᱚ ᱠᱩᱠᱢᱩ ᱧᱮᱧᱮᱞ ᱞᱮ ᱪᱟᱞᱟᱜ ᱠᱟᱱᱟ᱾ ᱠᱩᱠᱢᱩᱭ ᱥᱮᱱ ᱠᱟᱱᱟ ᱠᱳᱪᱤᱝ᱾ ᱟᱨ ᱱᱚᱜᱼᱚᱭ ᱱᱚᱰᱮ ᱮᱵᱷᱮᱱ ᱫᱚᱠᱟᱱ ᱨᱮ ᱢᱤᱥᱴᱤ ᱡᱚᱢᱮᱜᱼᱟ᱾ ᱛᱚ ᱱᱚᱣᱟ ᱢᱤᱥᱴᱤ ᱫᱚ ᱠᱟᱨᱴᱩᱱ ᱞᱮᱠᱟ ᱠᱚ ᱵᱮᱱᱟᱣ ᱠᱟᱫᱟ, ᱛᱚ ᱚᱱᱟᱜᱮᱭ ᱠᱩᱥᱤᱭᱟᱫᱟ, ᱛᱚ ᱚᱱᱟᱜᱮᱭ ᱡᱚᱢ ᱠᱮᱜᱼᱟᱭ᱾ ᱛᱚ ᱟᱞᱮ ᱱᱚᱰᱮ ᱠᱚᱢᱚᱞᱯᱩᱨ ᱨᱮᱫᱚ ᱱᱚᱝᱠᱟ ᱰᱤᱡᱟᱭᱤᱱ ᱣᱟᱞᱟ ᱢᱤᱥᱴᱤ ᱫᱚ ᱵᱟᱹᱱᱩᱜᱼᱟ, ᱛᱚ ᱚᱱᱟ ᱦᱚᱛᱮᱡ ᱛᱮ ᱚᱱᱟᱭ ᱡᱚᱢᱮᱜᱼᱟᱭ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱢᱤᱥᱴᱤ, ᱪᱮᱫ ᱥᱩᱱᱫᱚᱨ ᱥᱩᱱᱫᱚᱨ ᱢᱤᱥᱴᱤ᱾ ᱟᱨ ᱮᱵᱷᱮᱱ ᱞᱟᱹᱜᱤᱫ ᱱᱚᱰᱮ ᱦᱟᱛᱟᱣ ᱦᱩᱭᱱᱟ ᱨᱚᱥᱚᱢᱚᱞᱟᱭ᱾ ᱛᱚ ᱱᱚᱜᱼᱚᱭ ᱱᱚᱰᱮ ᱥᱮᱴᱮᱨ ᱦᱩᱭ ᱠᱟᱱᱟ, ᱱᱚᱜᱼᱚᱭ ᱱᱚᱰᱮ ᱚᱱᱟ ᱥᱠᱩᱞ ᱡᱟᱦᱟᱸ ᱴᱷᱮᱡ ᱠᱩᱠᱢᱩ ᱤᱭᱟᱹᱭᱮᱫᱟᱭ, ᱠᱳᱪᱤᱝ ᱮᱫᱟᱭ᱾ ᱛᱚ ᱱᱚᱣᱟ ᱫᱚ ᱦᱩᱭᱩᱜ ᱠᱟᱱᱟ ᱤᱱᱯᱩᱨ ᱵᱟᱸᱠᱩᱲᱟ ᱵᱟᱜᱽᱰᱤᱦᱟ ᱦᱟᱭ ᱥᱠᱩᱞ᱾ ᱱᱚᱰᱮ ᱫᱚ ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱛᱮ ᱜᱤᱫᱽᱨᱟᱹ ᱠᱚ ᱯᱟᱲᱦᱟᱜᱼᱟ, ᱩᱱᱠᱩᱣᱟᱜ ᱠᱳᱪᱤᱝ ᱦᱩᱭᱩᱜ ᱠᱟᱱᱟ᱾ ᱟᱨ ᱱᱚᱜᱼᱚᱭ ᱱᱚᱰᱮ ᱫᱚ ᱟᱹᱭᱩᱵ ᱵᱮᱲᱟ ᱱᱟᱥᱛᱟ ᱢᱩᱲᱤ ᱠᱚ ᱮᱢᱟ ᱠᱚ ᱠᱟᱱᱟ᱾ ᱛᱚ ᱱᱤᱛᱚᱜ ᱵᱟᱡᱟᱜ ᱠᱟᱱᱟ ᱯᱨᱟᱭ 4:30 ᱞᱮᱠᱟ᱾ ᱛᱚ ᱱᱚᱰᱮ ᱢᱩᱲᱤ ᱠᱚ ᱮᱢᱟ ᱠᱚ ᱠᱟᱱᱟ, ᱱᱚᱰᱮ ᱫᱟᱹᱞ ᱩᱛᱩ ᱥᱚᱸᱜᱮ ᱢᱩᱲᱤ ᱠᱚ ᱮᱢᱟ ᱠᱚ ᱠᱟᱱᱟ᱾ ᱛᱚ ᱮᱠᱴᱩ ᱠᱩᱠᱢᱩᱣᱟᱜ ᱫᱚ ᱡᱚᱢ ᱨᱮ ᱮᱠᱴᱩ ᱤᱭᱟᱹ ᱦᱩᱭᱩᱜ ᱠᱟᱱ ᱛᱟᱭᱟ, ᱠᱚᱥᱴᱚ ᱦᱩᱭᱩᱜ ᱠᱟᱱ ᱛᱟᱭᱟ᱾ ᱛᱚ ᱪᱤᱠᱟᱹᱭᱟᱢ, ᱚᱱᱠᱟ ᱠᱟᱛᱮ ᱜᱮ ᱛᱟᱦᱮᱸ ᱦᱩᱭᱩᱜᱼᱟ᱾ ᱛᱚ ᱪᱤᱠᱟᱹᱭᱟᱢ, ᱚᱱᱠᱟ ᱠᱟᱛᱮ ᱜᱮ ᱛᱟᱦᱮᱸ ᱦᱩᱭᱩᱜᱼᱟ᱾ ᱪᱮᱫᱟᱜ ᱥᱮ ᱢᱟᱱᱮ ᱩᱱᱟᱹᱜ ᱜᱤᱫᱽᱨᱟᱹ ᱵᱷᱟᱹᱜᱤ ᱢᱚᱱᱫᱚ ᱡᱚᱢ ᱦᱚᱪᱚ ᱛᱚ ᱥᱚᱢᱵᱷᱚᱵ ᱵᱟᱝ ᱠᱟᱱᱟ, ᱥᱮ ᱵᱟᱝ ᱠᱚ ᱮᱢ ᱫᱟᱲᱮᱭᱟᱠᱚᱣᱟ᱾ ᱛᱚ ᱯᱚᱲᱟᱥᱩᱱᱟ ᱠᱟᱱᱟ, ᱮᱠᱴᱩ ᱠᱚᱥᱴᱚ ᱠᱟᱛᱮ ᱜᱮ ᱯᱚᱲᱟᱥᱩᱱᱟ ᱠᱚᱨᱟᱣ ᱦᱩᱭᱩᱜᱼᱟ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱵᱤᱴᱤ ᱜᱤᱫᱽᱨᱟᱹ ᱛᱟᱠᱚ ᱱᱟᱥᱛᱟ ᱠᱚ ᱡᱚᱢᱮᱜᱼᱟ᱾ ᱛᱚ ᱯᱨᱚᱛᱷᱚᱢ ᱵᱟᱨ ᱨᱮᱜᱮ ᱵᱤᱴᱤ ᱜᱤᱫᱽᱨᱟᱹ ᱛᱟᱠᱚ ᱜᱮᱠᱚ ᱮᱢ ᱞᱟᱦᱟ ᱟᱠᱚᱣᱟ, ᱛᱟᱨᱯᱚᱨᱮ ᱵᱟᱹᱵᱩ ᱛᱟᱠᱚ᱾ ᱛᱚ ᱱᱩᱠᱩ ᱱᱚᱰᱮ ᱜᱤᱫᱽᱨᱟᱹ ᱫᱚ ᱱᱩᱠᱩ ᱫᱚ ᱵᱟᱭᱨᱮ ᱠᱚ ᱪᱟᱞᱟᱣ ᱞᱮᱱᱟ ᱫᱟᱬᱟᱱ᱾ ᱛᱚ ᱱᱚᱜᱼᱚᱭ ᱱᱚᱰᱮ ᱵᱟᱭᱨᱮ ᱪᱟᱞᱟᱣ ᱠᱟᱛᱮ ᱱᱩᱠᱩ ᱠᱚ ᱦᱮᱡ ᱮᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱰᱮ ᱫᱚ ᱢᱮᱱ ᱜᱮᱴ ᱠᱟᱱᱟ, ᱱᱚᱣᱟ ᱫᱚ ᱦᱳᱥᱴᱮᱞ ᱥᱮᱫ᱾ ᱟᱨ ᱱᱚᱜᱼᱚ ᱱᱚᱛᱮ ᱡᱟᱦᱟᱸ ᱧᱮᱞ ᱧᱟᱢᱚᱜ ᱠᱟᱱᱟ ᱵᱤᱞᱰᱤᱝ ᱠᱚ, ᱚᱱᱟ ᱫᱚ ᱠᱞᱟᱥᱨᱩᱢ ᱠᱟᱱᱟ, ᱱᱚᱛᱮ ᱫᱚ ᱠᱞᱟᱥ ᱦᱩᱭᱩᱜ ᱛᱟᱦᱮᱱᱟ᱾ ᱛᱚ ᱦᱟᱱᱮ ᱥᱟᱺᱜᱤᱧ ᱨᱮ ᱧᱮᱞ ᱧᱟᱢᱚᱜ ᱠᱟᱱᱟ, ᱚᱱᱟᱜᱮ ᱢᱮᱱ ᱜᱮᱴ ᱠᱟᱱᱟ᱾ ᱟᱨ ᱱᱩᱜᱼᱩᱭ ᱱᱚᱰᱮ ᱠᱩᱠᱢᱩᱭ ᱦᱤᱡᱩᱜ ᱠᱟᱱᱟ, ᱱᱩᱜᱼᱩᱭ ᱛᱤᱱᱟᱹᱜ ᱥᱩᱱᱫᱚᱨ, ᱛᱤᱱᱟᱹᱜ ᱞᱟᱹᱴᱩᱭ ᱦᱟᱨᱟ ᱟᱠᱟᱱᱟ᱾ ᱛᱚ ᱵᱷᱤᱰᱤᱭᱳ ᱦᱚᱛᱮᱡ ᱛᱮ ᱢᱮᱫ ᱮ ᱮᱥᱮᱫᱼᱟ᱾ ᱛᱚ ᱱᱚᱜᱼᱚᱭ ᱱᱚᱰᱮ ᱟᱞᱮ ᱞᱮ ᱦᱮᱡ ᱮᱱᱟ᱾ ᱛᱚ ᱦᱤᱡᱩᱜ ᱥᱚᱢᱚᱭ ᱢᱳᱢᱳ, ᱮᱵᱷᱮᱱᱮ ᱢᱮᱱᱫᱟ ᱢᱳᱢᱳᱧ ᱡᱚᱢᱟ, ᱛᱚ ᱦᱤᱡᱩᱜ ᱥᱚᱢᱚᱭ ᱢᱳᱢᱳ ᱞᱮ ᱦᱟᱛᱟᱣ ᱠᱮᱫᱟ᱾ ᱛᱚ ᱚᱱᱟᱜᱮ ᱢᱳᱢᱳ ᱜᱮ ᱡᱚᱢ ᱞᱟᱹᱜᱤᱫ ᱮ ᱨᱮᱰᱤ ᱠᱟᱱᱟᱭ ᱮᱵᱷᱮᱱ᱾ ᱧᱮᱞ ᱫᱟᱲᱮᱭᱟᱜ ᱠᱟᱱᱟ ᱯᱮ ᱢᱳᱢᱳ ᱛᱤᱱᱟᱹᱜ ᱥᱩᱱᱫᱚᱨ᱾ ᱛᱚ ᱢᱳᱢᱳ ᱥᱚᱸᱜᱮ ᱥᱩᱯ ᱠᱚ ᱮᱢ ᱠᱟᱱᱟ, ᱪᱟᱴᱱᱤ ᱠᱚ ᱮᱢ ᱠᱟᱱᱟ, ᱟᱨ ᱢᱤᱫᱴᱮᱱ ᱴᱚᱠ ᱡᱷᱟᱞ ᱪᱮᱫ ᱪᱚ ᱵᱤᱨᱟᱴ ᱡᱷᱟᱡᱟᱞ ᱠᱟᱱᱟ ᱫᱚᱢᱮ᱾ ᱛᱚ ᱚᱱᱟ ᱠᱚ ᱮᱢ ᱠᱟᱱᱟ᱾ ᱛᱚ ᱱᱚᱜᱼᱚᱭ ᱢᱳᱢᱳ ᱡᱚᱢ ᱞᱟᱹᱜᱤᱫ ᱯᱩᱨᱟᱹ ᱛᱟᱭᱟᱨᱤ ᱦᱩᱭ ᱟᱠᱟᱱ ᱛᱟᱭᱟ᱾ ᱛᱚ ᱱᱚᱜᱼᱚᱭ, ᱛᱚ ᱤᱧ ᱢᱤᱫᱴᱮᱱ ᱤᱧ ᱡᱚᱢ ᱠᱮᱫ ᱛᱟᱭᱟ, ᱟᱨ ᱵᱟᱹᱠᱤ ᱫᱚ ᱮᱵᱷᱮᱱ ᱟᱡ ᱜᱮ ᱡᱚᱢᱮᱜᱼᱟᱭ᱾ ᱛᱚ ᱱᱚᱣᱟ ᱛᱮᱜᱮ ᱱᱩᱭᱟᱜ ᱫᱚ ᱠᱤᱫᱩᱵ ᱦᱩᱭᱩᱜ ᱛᱟᱭᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱢᱳᱢᱳ ᱡᱚᱢ ᱫᱟᱭ ᱛᱤᱱᱟᱹᱜ ᱠᱷᱩᱥᱤ ᱛᱮ᱾ ᱛᱚ ᱪᱚᱞᱚ ᱛᱚᱵᱮ ᱛᱤᱦᱤᱧᱟᱜ ᱵᱷᱤᱰᱤᱭᱳ ᱨᱮᱫᱚ ᱤᱱᱠᱟ ᱜᱮ, ᱧᱟᱯᱟᱢ ᱦᱩᱭᱩᱜᱼᱟ ᱫᱟᱨᱟᱭ ᱠᱟᱱ ᱵᱷᱤᱰᱤᱭᱳ ᱨᱮ᱾